ᱟᱲᱟᱝ ᱡᱩᱫᱤ ᱵᱟᱝ ᱛᱟᱦᱮᱱᱟ, ᱯᱟᱹᱨᱥᱤ ᱵᱟᱝ ᱵᱮᱱᱟᱜᱼᱟ᱾ ᱮᱸᱰᱮᱠᱷᱟᱱ ᱚᱱᱟ ᱚᱞ ᱛᱚᱞ ᱞᱟᱹᱜᱤᱫ ᱛᱮ ᱞᱤᱯᱤ ᱨᱮᱭᱟᱜ ᱡᱟᱹᱨᱩᱲ ᱢᱮᱱᱟᱜ ᱟᱱᱟᱝ, ᱦᱟᱨᱚᱯ ᱨᱮᱭᱟᱜ ᱡᱟᱹᱨᱩᱲ ᱢᱮᱱᱟᱜ ᱟᱱᱟᱝ, ᱪᱤᱠᱤ ᱨᱮᱭᱟᱜ ᱡᱟᱹᱨᱩᱲ ᱢᱮᱱᱟᱜ ᱟᱱᱟᱝ᱾ ᱟᱨ ᱱᱚᱣᱟ ᱤᱭᱟᱹ ᱛᱮᱜᱮ ᱛᱮᱦᱮᱧ ᱡᱩᱫᱤ ᱠᱚ ᱚᱞ ᱞᱮᱫᱟ ᱥᱟᱱᱛᱟᱲᱤ ᱯᱟᱹᱨᱥᱤ, ᱥᱟᱱᱛᱟᱲ ᱠᱚᱣᱟᱜ ᱯᱟᱹᱨᱥᱤ ᱡᱩᱫᱤ ᱠᱚ ᱟᱲᱟᱝ ᱡᱩᱫᱤ ᱠᱚ ᱛᱚᱞ ᱫᱚᱦᱚ ᱞᱮᱫᱟ, ᱮᱸᱰᱮᱠᱷᱟᱱ ᱩᱱᱠᱩ ᱫᱚ 1852 ᱨᱮ ᱢᱤᱫ ᱡᱮᱨᱮᱢᱤᱭᱟ ᱯᱷᱤᱞᱤᱯ, ᱡᱟᱦᱟᱸᱴᱟᱜ ᱫᱚ ᱤᱥᱟᱹᱭ ᱫᱷᱚᱨᱚᱢ ᱯᱨᱚᱪᱟᱨᱤᱡ ᱮ ᱛᱟᱦᱮᱸ ᱠᱟᱱᱟ, ᱩᱱᱤ ᱜᱮ ᱯᱨᱚᱛᱷᱚᱢ ᱫᱚᱭ ᱚᱞ ᱫᱚᱦᱚ ᱞᱮᱫᱟ᱾ ᱥᱟᱱᱛᱟᱲ ᱠᱚᱣᱟᱜ ᱯᱟᱹᱨᱥᱤ ᱚᱞ ᱫᱚᱦᱚ ᱨᱮ ᱩᱱᱤ ᱡᱮᱨᱮᱢᱤᱭᱟ ᱯᱷᱤᱞᱤᱯ, ᱟᱨ ᱩᱱᱤ ᱫᱚ ᱵᱟᱝᱞᱟ ᱞᱤᱯᱤ ᱛᱮᱭ ᱮᱦᱚᱵ ᱞᱮᱫᱟ᱾ ᱮᱸᱰᱮᱠᱷᱟᱱ ᱮᱴᱟᱜ ᱡᱟᱹᱛ ᱛᱮ ᱡᱩᱫᱤ ᱥᱟᱱᱛᱟᱲᱤ ᱯᱟᱹᱨᱥᱤ ᱢᱤᱫᱴᱮᱡ ᱞᱟᱦᱟᱱᱛᱤ ᱞᱟᱹᱜᱤᱫ ᱛᱮ, ᱢᱤᱫᱴᱮᱡ ᱚᱞ ᱫᱚᱦᱚᱭ ᱞᱟᱹᱜᱤᱫ ᱛᱮ, ᱥᱟᱱᱛᱟᱲ ᱠᱚᱣᱟᱜ ᱩᱱᱩᱨᱩᱢ ᱫᱚᱦᱚᱭ ᱞᱟᱹᱜᱤᱫ ᱛᱮ ᱡᱩᱫᱤ ᱩᱱᱠᱩ ᱠᱚ ᱠᱩᱨᱩᱢᱩᱴᱩ ᱞᱮᱫ ᱠᱷᱟᱡ, ᱮᱸᱰᱮᱠᱷᱟᱡ ᱟᱵᱚᱨᱮᱱ ᱱᱩᱭ ᱡᱟᱦᱟᱸᱴᱟᱜ ᱜᱩᱨᱩ ᱜᱚᱢᱠᱮ, ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱩᱱᱤ ᱦᱚᱸᱭ ᱢᱮᱱ ᱠᱮᱫᱟ, ᱟᱞᱮᱭᱟᱜ ᱢᱤᱫᱴᱮᱡ ᱡᱩᱫᱤ ᱮᱴᱟᱜ ᱫᱤᱥᱚᱢ ᱨᱮᱱ ᱦᱚᱲ ᱦᱮᱡ ᱠᱟᱛᱮ ᱟᱞᱮᱭᱟᱜ ᱩᱱᱩᱨᱩᱢ, ᱟᱞᱮᱭᱟᱜ ᱯᱟᱦᱪᱟᱱ ᱥᱮ ᱟᱞᱮᱭᱟᱜ ᱡᱟᱹᱛ ᱛᱮ ᱫᱚᱦᱚᱭ ᱞᱟᱹᱜᱤᱫ ᱛᱮ ᱥᱮ ᱯᱟᱪᱷᱱᱟᱣ ᱞᱟᱹᱜᱤᱫ ᱛᱮᱠᱚ ᱠᱩᱨᱩᱢᱩᱴᱩᱭᱮᱫ ᱠᱟᱱ ᱠᱷᱟᱡ, ᱮᱱᱫᱚ ᱟᱞᱮᱭᱟᱜ ᱦᱚᱸ ᱦᱩᱭ ᱡᱟᱹᱨᱩᱲ ᱠᱟᱱᱟ᱾ ᱚᱱᱟ ᱢᱟ ᱮᱴᱟᱜ ᱠᱚᱣᱟᱜ ᱠᱟᱱᱟ, ᱪᱟᱦᱮ ᱫᱚ ᱦᱤᱱᱫᱤ ᱠᱟᱱᱟ, ᱵᱟᱝᱞᱟ ᱠᱟᱱᱟ, ᱤᱝᱞᱤᱥ ᱠᱟᱱᱟ, ᱩᱨᱫᱩ ᱠᱟᱱᱟ, ᱟᱨ ᱥᱮ ᱡᱟᱦᱟᱱᱟᱜ ᱠᱟᱱ ᱜᱮ, ᱚᱱᱟ ᱫᱚ ᱥᱟᱱᱛᱟᱲᱤ ᱞᱟᱹᱜᱤᱫ ᱫᱚ ᱵᱟᱝ ᱠᱟᱱᱟ᱾ ᱚᱱᱟ ᱤᱭᱟᱹᱛᱮ ᱚᱱᱟ ᱫᱚ ᱵᱟᱝ ᱟᱯᱱᱟᱨᱟ, ᱟᱞᱮ ᱚᱠᱟ ᱞᱮᱠᱟ ᱞᱮ ᱨᱚᱲᱟ ᱚᱱᱠᱟ᱾ ᱛᱮᱦᱮᱧ ᱡᱩᱫᱤ ᱠᱚ ᱯᱟᱹᱨᱥᱤ ᱚᱞ ᱞᱟᱹᱜᱤᱫ ᱠᱚ ᱞᱤᱯᱤ ᱠᱚ ᱵᱮᱱᱟᱣ ᱞᱮᱫᱟ, ᱦᱟᱨᱚᱯ ᱠᱚ ᱵᱮᱱᱟᱣ ᱞᱮᱫᱟ, ᱮᱸᱰᱮᱠᱷᱟᱱ C.R. ᱞᱮᱯᱥᱚᱥ ᱮ ᱵᱮᱱᱟᱣ ᱞᱮᱫᱟ 1863 ᱨᱮ᱾ ᱟᱨ ᱚᱱᱟ ᱦᱚᱸ ᱨᱳᱢᱟᱱ ᱟᱠᱷᱚᱨ ᱨᱮᱭᱟᱜ ᱦᱟᱸᱰᱮ ᱱᱟᱰᱮ ᱴᱩᱰᱟᱹᱜ ᱟᱨ ᱴᱚᱭᱚᱜ ᱪᱤᱱᱦᱟᱹ ᱮᱢ ᱠᱟᱛᱮ ᱢᱤᱫᱴᱮᱡ ᱥᱴᱮᱱᱰᱟᱨᱰ ᱦᱟᱨᱚᱯ ᱮ ᱵᱮᱱᱟᱣ ᱠᱮᱫᱟ, ᱟᱨ ᱚᱱᱟ ᱫᱚ ᱨᱳᱢᱟᱱ ᱥᱟᱱᱛᱟᱲᱤ ᱢᱮᱛᱟᱜᱼᱟ᱾ ᱟᱨ ᱚᱱᱟᱜᱮ ᱟᱨᱦᱚᱸ ᱡᱩᱫᱟᱹᱱᱟᱜ ᱠᱤᱛᱟᱹᱵ ᱠᱚ ᱪᱷᱟᱯᱟ ᱠᱮᱫᱟ, ᱚᱱᱟ ᱫᱚ 68 ᱨᱮᱠᱚ ᱪᱷᱟᱯᱟ ᱠᱮᱫᱟ᱾ ᱟᱫᱚ ᱱᱚᱝᱠᱟ ᱞᱮᱠᱟ ᱛᱮᱜᱮ ᱢᱤᱢᱤᱫ ᱜᱚᱴᱮᱡ ᱨᱮᱭᱟᱜ, ᱢᱮᱛᱟᱜ ᱢᱮ, ᱥᱟᱱᱛᱟᱞᱤ ᱯᱟᱹᱨᱥᱤ ᱨᱮᱭᱟᱜ ᱦᱟᱨᱟ ᱨᱟᱠᱟᱵ ᱫᱚ ᱪᱟᱞᱟᱣ ᱤᱫᱤᱭᱮᱱᱟ᱾ ᱢᱮᱱᱠᱷᱟᱱ ᱚᱠᱟ ᱞᱮᱠᱟᱛᱮ ᱯᱟᱹᱨᱥᱤ ᱨᱮᱭᱟᱜ, ᱯᱟᱹᱨᱥᱤ ᱚᱞ ᱞᱟᱹᱜᱤᱫ ᱛᱮ ᱞᱤᱯᱤ ᱨᱮᱭᱟᱜ ᱚᱢᱚᱱᱚᱢ ᱦᱩᱭ ᱞᱮᱱᱟ, ᱚᱱᱟ ᱫᱚ ᱵᱟᱠᱚ ᱵᱟᱰᱟᱭ ᱠᱟᱱᱟ, ᱚᱠᱚᱭ ᱦᱚᱸ ᱵᱟᱠᱚ ᱚᱞ ᱟᱠᱟᱫᱟ᱾ ᱚᱱᱟ ᱞᱟᱹᱜᱤᱫ ᱛᱮ ᱢᱤᱫᱴᱮᱡ ᱡᱩᱫᱟᱹᱱᱟᱜ ᱪᱟᱸᱜᱟ, ᱢᱮᱛᱟᱜ ᱢᱮ, ᱡᱩᱫᱟᱹᱱᱟᱜ ᱠᱤᱛᱟᱹᱵ ᱛᱤᱱ ᱫᱷᱟᱹᱵᱤᱡ ᱵᱟᱢ ᱯᱟᱲᱦᱟᱣᱟ, ᱩᱱ ᱦᱟᱹᱵᱤᱡ ᱛᱮ ᱚᱱᱟᱴᱟᱜ ᱨᱮᱭᱟᱜ ᱚᱞ ᱜᱚᱲᱦᱚᱱ ᱪᱮᱫ ᱞᱮᱠᱟᱛᱮ ᱦᱩᱭ ᱞᱮᱱᱟ, ᱪᱮᱫ ᱞᱮᱠᱟ ᱤᱝᱨᱮᱡᱤ ᱛᱮᱵᱚᱱ ᱢᱮᱱᱟ K, ᱪᱮᱫ ᱞᱮᱠᱟ ᱵᱚᱱ ᱢᱮᱱᱟ U, ᱟᱨ ᱚᱱᱠᱟ ᱞᱮᱠᱟᱜᱮ ᱥᱟᱱᱛᱟᱲ ᱚᱱᱟ ᱠᱚ ᱨᱮᱭᱟᱜ ᱚᱢᱚᱱᱚᱢ ᱚᱠᱟ ᱠᱷᱚᱡ ᱦᱩᱭ ᱞᱮᱱᱟ, ᱚᱱᱟ ᱨᱮᱭᱟᱜ ᱫᱚ ᱵᱟᱝ ᱵᱟᱰᱟᱭᱚᱜ ᱠᱟᱱᱟ᱾ ᱢᱮᱱᱠᱷᱟᱱ ᱚᱞ ᱜᱩᱨᱩ ᱜᱚᱢᱠᱮᱭᱟᱜ ᱡᱟᱦᱟᱸᱴᱟᱜ ᱮ ᱚᱞ ᱟᱠᱟᱫᱟᱭ, ᱚ ᱚᱛ ᱚ ᱝ ᱚᱞ, ᱡᱟᱦᱟᱸᱴᱟᱜ ᱪᱤᱠᱤ, ᱚᱱᱟ ᱫᱚ ᱥᱚᱡᱷᱮ ᱛᱮ ᱵᱟᱰᱟᱭᱚᱜ ᱠᱟᱱᱟ᱾ ᱚᱱᱟ ᱚ ᱟᱠᱷᱚᱨ ᱚᱠᱟ ᱠᱷᱚᱡ ᱵᱮᱱᱟᱣ ᱞᱮᱱᱟ ᱢᱮᱱᱛᱮ, ᱟ ᱠᱚ ᱚᱠᱟ ᱠᱷᱚᱡ ᱵᱮᱱᱟᱣ ᱞᱮᱱᱟ ᱢᱮᱱᱛᱮ, ᱪᱮᱫ ᱨᱮᱭᱟᱜ ᱪᱤᱱᱦᱟᱹ ᱠᱟᱱᱟ, ᱪᱮᱫ ᱨᱮᱭᱟᱜ ᱥᱠᱮᱪ ᱠᱟᱱᱟ ᱚᱱᱟ ᱫᱚ᱾ ᱟᱫᱚ ᱱᱚᱝᱠᱟ ᱞᱮᱠᱟᱛᱮ ᱚᱱᱟ ᱠᱚ ᱫᱚ ᱵᱮᱥ ᱞᱮᱠᱟᱛᱮ ᱵᱟᱰᱟᱭᱚᱜ ᱠᱟᱱᱟ᱾ ᱢᱮᱱᱠᱷᱟᱡ ᱚᱱᱟ ᱨᱮᱭᱟᱜ ᱯᱷᱮᱰᱟᱛ ᱛᱮ, ᱚᱱᱟ ᱨᱮᱭᱟᱜ ᱮᱛᱚᱦᱚᱵ ᱪᱮᱫ ᱞᱮᱠᱟᱛᱮ ᱞᱤᱯᱤ ᱛᱮ ᱵᱮᱱᱟᱣ ᱞᱮᱱᱟ, ᱪᱮᱫ ᱞᱮᱠᱟ ᱩᱱᱤ ᱢᱮᱱᱫᱟ ᱢᱤᱫᱴᱮᱡ ᱩᱪ ᱩᱪᱩ ᱡᱟᱦᱟᱸᱴᱟᱜ ᱰᱷᱩᱯᱩ, ᱚᱱᱟᱴᱟᱜ ᱪᱤᱱᱦᱟᱹ ᱤᱭᱟᱹ ᱛᱮᱜᱮ ᱩᱪ ᱨᱮᱭᱟᱜ ᱫᱚ ᱩᱫ ᱢᱤᱫᱴᱮᱡ ᱫᱷᱟᱹᱨᱛᱤ ᱠᱷᱚᱡ ᱨᱟᱠᱟᱵ ᱟᱠᱟᱱᱟ, ᱚᱱᱟ ᱩᱫ, ᱚᱱᱟ ᱨᱮᱭᱟᱜ ᱥᱠᱮᱪ ᱠᱟᱱᱟ ᱚᱱᱟ ᱫᱚ, ᱡᱟᱦᱟᱸᱴᱟᱜ D ᱵᱚᱱ ᱢᱮᱛᱟᱜ ᱠᱟᱱᱟ, ᱦᱮᱸ, ᱩᱫ ᱵᱚᱱ ᱢᱮᱛᱟᱜ ᱠᱟᱱᱟ ᱚᱱᱟ ᱠᱚᱫᱚ᱾ ᱟᱫᱚ ᱱᱚᱝᱠᱟ ᱞᱮᱠᱟᱱᱟᱜ ᱛᱚᱵᱮ ᱟᱨᱦᱚᱸ ᱮᱴᱟᱜᱟᱜ ᱟᱨᱦᱚᱸ ᱚᱱᱠᱟᱱᱟᱜ ᱥᱠᱮᱪ ᱛᱟᱦᱮᱸ ᱠᱟᱱ ᱜᱮᱭᱟ ᱡᱟᱦᱟᱸ ᱛᱤᱥ, ᱛᱚᱵᱮ ᱯᱨᱚᱛᱷᱚᱢ ᱨᱮ ᱚᱱᱟ ᱫᱚ ᱪᱮᱫ ᱛᱟᱦᱮᱸ ᱠᱟᱱᱟ? ᱟᱫᱚ ᱥᱚᱡᱷᱮ ᱛᱮ ᱱᱚᱣᱟ ᱵᱟᱰᱟᱭᱚᱜᱼᱟ ᱵᱚᱞᱮ ᱡᱟᱦᱟᱸ ᱛᱤᱱᱟᱹᱜ ᱜᱮ ᱱᱚᱰᱮ ᱫᱚ ᱢᱮᱱᱟᱜ ᱟᱱᱟ ᱪᱤᱱᱦᱟᱹ ᱥᱮ ᱡᱟᱹᱛ ᱠᱚ, ᱡᱟᱦᱟᱸᱴᱟᱜ ᱫᱚ ᱥᱚᱥᱱᱚᱜ ᱵᱚᱱ ᱢᱮᱛᱟ ᱠᱚ ᱠᱟᱱ, ᱩᱱᱠᱩ ᱫᱚ ᱱᱚᱢᱵᱚᱨ 1 ᱨᱮᱠᱚ ᱦᱩᱭᱩᱜ ᱠᱟᱱᱟ ᱥᱚᱥᱱᱚᱜ ᱨᱮ ᱥᱟᱱᱛᱟᱲ ᱠᱚ᱾ ᱟᱨ ᱚᱱᱠᱟ ᱞᱮᱠᱟ ᱛᱮᱜᱮ ᱪᱤᱠᱟᱹ ᱛᱮᱠᱚ ᱦᱩᱭᱩᱜ ᱠᱟᱱᱟ? ᱚᱸᱰᱮ ᱫᱚ ᱢᱤᱫᱴᱮᱱ ᱨᱤᱞᱮᱥᱚᱱ, ᱢᱤᱫᱴᱮᱱ ᱠᱨᱤᱭᱮᱴᱟᱨ, ᱢᱤᱫᱴᱮᱱ ᱩᱱᱠᱩ ᱨᱮᱱ ᱠᱨᱤᱭᱮᱴᱟᱨ ᱢᱮᱱᱟᱭᱟ᱾ ᱟᱨ ᱚᱱᱟ ᱠᱨᱤᱭᱮᱴᱟᱨ ᱢᱮᱱᱟᱭᱟ, ᱚᱱᱟ ᱫᱚ ᱪᱮᱫ ᱞᱮᱠᱟᱛᱮ ᱵᱩᱡᱷᱟᱹᱜ ᱠᱟᱱᱟ? ᱩᱱᱠᱩᱣᱟᱜ ᱯᱟᱹᱨᱥᱤ ᱛᱮ ᱵᱩᱡᱷᱟᱹᱜ ᱠᱟᱱᱟ᱾ ᱟᱨ ᱚᱱᱟ ᱯᱟᱹᱨᱥᱤ ᱫᱚ ᱪᱮᱫ ᱞᱮᱠᱟ ᱫᱟᱜ ᱮᱫᱟᱭ, ᱰᱚᱸᱰᱨᱚ ᱮᱫᱟᱭ, ᱨᱤᱢᱤᱞ ᱮᱫᱟᱭ, ᱦᱩᱰᱩᱨ ᱮᱫᱟᱭ᱾ ᱟᱫᱚ ᱱᱚᱣᱟᱴᱟᱜ ᱯᱟᱹᱨᱥᱤ ᱨᱮ ᱥᱚᱡᱷᱮ ᱛᱮ ᱠᱨᱤᱭᱮᱴᱟᱨ ᱢᱮᱱᱟᱭᱟ, ᱟᱨ ᱩᱱᱤ ᱫᱚ ᱴᱷᱟᱹᱠᱩᱨ ᱠᱟᱱᱟᱭ, ᱭᱟ ᱢᱟᱨᱟᱝ ᱵᱩᱨᱩ ᱠᱟᱱᱟᱭ᱾ ᱟᱫᱚ ᱱᱚᱜᱼᱚ ᱱᱚᱝᱠᱟᱱᱟᱜ ᱩᱱᱠᱩ ᱛᱚᱵᱮ ᱢᱟᱱᱟᱣ ᱛᱮᱦᱮᱧ ᱦᱟᱹᱵᱤᱡ ᱡᱟᱦᱟᱸᱴᱟᱜ ᱟᱵᱚᱣᱟᱜ ᱦᱩᱫᱤᱥ ᱨᱮ ᱢᱮᱱᱟᱜ ᱟᱱᱟᱝ, ᱠᱨᱤᱭᱮᱴᱟᱨ ᱢᱤᱫᱴᱮᱡ ᱢᱮᱱᱟᱭ ᱱᱟᱝ᱾ ᱥᱟᱱᱛᱟᱲ ᱠᱚᱫᱚ ᱟᱠᱚᱣᱟᱜ ᱵᱷᱟᱥᱟ ᱛᱮᱜᱮ ᱠᱚ ᱵᱟᱰᱟᱭ ᱤᱫᱤ ᱠᱟᱱᱟ, ᱢᱤᱫᱴᱮᱡ ᱠᱨᱤᱭᱮᱴᱟᱨ ᱢᱮᱱᱟᱭ ᱱᱟᱝ ᱵᱨᱚᱦᱢᱟᱱᱰ ᱨᱮ᱾ ᱟᱫᱚ ᱱᱚᱝᱠᱟ ᱞᱮᱠᱟᱛᱮ ᱛᱚᱵᱮ ᱩᱱᱤ ᱢᱟᱱᱟᱣ ᱵᱟᱛᱟᱣ ᱞᱟᱹᱜᱤᱫ ᱛᱮ ᱛᱮᱦᱮᱧ ᱟᱵᱚ ᱡᱚᱢ ᱯᱤᱪᱷᱮ ᱫᱟᱜ ᱵᱚᱱ ᱦᱤᱨᱤᱡᱟ, ᱫᱟᱜ ᱵᱚᱱ ᱦᱤᱨᱤᱡᱟ, ᱡᱚᱢ ᱯᱤᱪᱷᱮ ᱫᱟᱜ ᱵᱚᱱ ᱦᱤᱨᱤᱡᱟ, ᱧᱩᱭ ᱯᱤᱪᱷᱮ ᱫᱟᱜ ᱵᱚᱱ ᱦᱤᱨᱤᱡᱟ᱾ ᱟᱫᱚ ᱚᱱᱠᱟ ᱞᱮᱠᱟᱛᱮ ᱯᱨᱚᱛᱷᱚᱢ ᱨᱮ ᱛᱤᱨᱮ ᱠᱟᱞᱪᱟᱨ, ᱠᱟᱞᱪᱟᱨ, ᱚᱱᱟ ᱫᱚ ᱥᱟᱶᱛᱟ ᱨᱮᱭᱟᱜ ᱢᱤᱫᱴᱮᱡ ᱟᱹᱨᱥᱤ ᱠᱟᱱᱟ᱾ ᱥᱟᱦᱤᱛᱭᱚ ᱫᱚ ᱢᱤᱫᱴᱮᱡ ᱥᱟᱶᱛᱟ ᱨᱮᱭᱟᱜ ᱟᱹᱨᱥᱤ ᱠᱟᱱᱟ᱾ ᱟᱫᱚ ᱚᱱᱟᱴᱟᱜ, ᱟᱨ ᱚᱱᱟᱜᱮ ᱢᱤᱫᱴᱮᱡ ᱟᱹᱨᱤᱪᱟᱹᱞᱤ ᱠᱚ ᱢᱮᱛᱟᱜᱼᱟ ᱱᱟᱝ᱾ ᱟᱨ ᱟᱹᱨᱤᱪᱟᱹᱞᱤ, ᱚᱱᱟᱜᱮ culture is that complex form which includes the moral, the art, belief and all the capabilities which is acquired by the man as a member of the society. ᱟᱫᱚ ᱱᱚᱜᱼᱚ ᱱᱚᱝᱠᱟᱛᱮ ᱚᱱᱟᱴᱟᱜ ᱟᱹᱨᱤᱪᱟᱹᱞᱤ ᱨᱮ ᱟᱵᱚᱣᱟᱜ ᱥᱠᱨᱤᱯᱴ ᱢᱮᱥᱟᱣ ᱟᱠᱟᱱ ᱢᱮᱱᱟᱜᱼᱟ᱾ ᱚᱞ ᱜᱩᱨᱩ ᱡᱟᱦᱟᱸᱴᱟᱜ ᱜᱚᱢᱠᱮ ᱵᱮᱱᱟᱣ ᱟᱠᱟᱫ ᱛᱟᱵᱚᱱᱟ, ᱦᱮᱸ, ᱚᱱᱟ ᱫᱚ ᱚᱱᱟ ᱠᱷᱚᱱ ᱨᱮᱭᱟᱜ ᱜᱮ ᱵᱮᱱᱟᱣ ᱟᱠᱟᱫᱟ᱾ ᱪᱮᱫ ᱞᱮᱠᱟ ᱯᱨᱚᱛᱷᱚᱢ ᱨᱮ ᱛᱷᱤᱨ ᱫᱚ ᱚᱱᱟ ᱤᱭᱟᱹ ᱠᱚ ᱮᱱᱛᱮ ᱠᱚ ᱚᱨᱯᱚᱱᱟᱭ ᱠᱟᱱᱟ᱾ ᱟᱵᱚ ᱩᱱᱠᱩ ᱦᱟᱯᱲᱟᱢ ᱠᱚᱵᱚᱱ ᱚᱨᱯᱚᱱ ᱠᱚᱣᱟ, ᱥᱮ ᱩᱱᱤ ᱵᱷᱟᱜᱽᱣᱟᱱ ᱵᱚᱱ ᱚᱨᱯᱚᱱᱮᱭᱟ ᱫᱟᱜ ᱠᱚ ᱥᱮ ᱡᱟᱦᱟᱱᱟᱜ ᱫᱟᱲᱮ ᱮᱢᱟᱱ ᱠᱚ, ᱩᱱ ᱵᱚᱱ ᱪᱚᱰᱚᱨᱟ᱾ ᱟᱨ ᱚᱱᱟ ᱪᱚᱰᱚᱨ ᱠᱷᱚᱱ ᱢᱤᱢᱤᱫ ᱜᱚᱴᱮᱡ ᱡᱟᱦᱟᱸᱴᱟᱜ ᱫᱟᱜ ᱮᱢ ᱧᱩᱨᱦᱟᱹᱭᱟ, ᱟᱨ ᱚᱱᱟ ᱠᱷᱚᱱ ᱢᱤᱫᱴᱮᱡ ᱟᱠᱷᱚᱨ ᱵᱮᱱᱟᱜᱼᱟ ᱱᱟᱝ, ᱢᱤᱢᱤᱫ ᱜᱚᱴᱮᱡ ᱟᱠᱷᱚᱨ ᱵᱮᱱᱟᱜᱼᱟ ᱱᱟᱝ ᱚᱸᱰᱮ ᱠᱷᱚᱱ᱾ ᱟᱨ ᱚᱱᱮ ᱚᱱᱟᱜᱮ ᱛᱚᱵᱮ ᱟᱠᱷᱚᱨ ᱨᱮᱭᱟᱜ ᱚᱢᱚᱱᱚᱢ ᱫᱚ ᱚᱱᱟ ᱵᱟᱨᱭᱟ ᱡᱤᱱᱤᱥ ᱠᱷᱚᱱ ᱦᱩᱭᱩᱜᱼᱟ᱾ ᱢᱮᱛᱟᱜ ᱢᱮ ᱢᱤᱫᱴᱮᱡ ᱚᱱᱟ ᱜᱳᱞ ᱡᱤᱱᱤᱥ ᱥᱩᱱᱭᱟ, ᱟᱨ ᱢᱤᱫᱴᱮᱡ ᱱᱚᱝᱠᱟᱱᱟᱜ ᱡᱤᱱᱤᱥ ᱪᱮᱛᱟᱱᱟᱜ᱾ ᱪᱮᱫ ᱞᱮᱠᱟ ᱨᱳᱢᱟᱱ ᱛᱮ ᱛᱮᱦᱮᱧ ᱢᱮᱱᱟᱜ ᱮᱱᱟ, ᱢᱤᱫᱴᱮᱡ ᱡᱩᱫᱤ ᱠᱚ ᱱᱚᱝᱠᱟᱭᱮᱫ ᱠᱟᱱ ᱠᱷᱟᱡ, ᱚᱱᱟ ᱫᱚ ᱳᱣᱟᱱ ᱦᱩᱭᱩᱜ ᱠᱟᱱᱟ, ᱮᱠ᱾ ᱡᱩᱫᱤ ᱵᱟᱨᱭᱟ ᱱᱚᱝᱠᱟᱱᱟᱜ ᱛᱟᱦᱮᱱᱚᱜ ᱠᱟᱱᱟ, ᱫᱩ ᱦᱩᱭᱩᱜ ᱠᱟᱱᱟ᱾ ᱟᱨ ᱡᱩᱫᱤ ᱯᱮᱭᱟ ᱱᱚᱝᱠᱟᱱᱟᱜ ᱛᱟᱦᱮᱱᱚᱜ ᱠᱟᱱᱟ, ᱮᱸᱰᱮᱠᱷᱟᱡ ᱛᱤᱱ ᱦᱩᱭᱩᱜ ᱠᱟᱱᱟ᱾ ᱟᱫᱚ ᱱᱚᱝᱠᱟ ᱞᱮᱠᱟᱱᱟᱜ ᱚᱱᱟᱴᱟᱜ ᱡᱟᱦᱟᱸᱴᱟᱜ ᱪᱤᱱᱦᱟᱹ ᱛᱟᱦᱮᱸ ᱠᱟᱱᱟ, ᱚᱱᱟ ᱡᱟᱦᱟᱸᱴᱟᱜ ᱠᱚ ᱪᱚᱰᱚᱨ ᱞᱮᱫ ᱛᱟᱵᱚᱱᱟ, ᱦᱮᱸ, ᱚᱱᱟ ᱠᱚ ᱱᱚᱝᱠᱟᱱᱟᱜ ᱪᱤᱱᱦᱟᱹ ᱛᱟᱦᱮᱸ ᱠᱟᱱᱟ᱾ ᱟᱨ ᱢᱤᱫᱴᱮᱡ ᱚᱱᱟ ᱡᱟᱦᱟᱸᱴᱟᱜ ᱚᱱᱟ ᱪᱚᱰᱚᱨ, ᱚᱱᱟ ᱫᱚ ᱚᱱᱟ ᱜᱳᱞ ᱛᱮᱭᱟᱜ ᱛᱟᱦᱮᱸ ᱠᱟᱱᱟ᱾ ᱱᱚᱣᱟ ᱠᱤᱱ ᱵᱟᱨᱭᱟ ᱜᱮ ᱞᱤᱯᱤ ᱨᱮᱭᱟᱜ ᱮᱛᱚᱦᱚᱵ ᱫᱚ᱾ ᱟᱫᱚ ᱚᱸᱰᱮ ᱠᱷᱚᱡ ᱜᱮ ᱚᱱᱟ ᱠᱚ ᱟᱵᱚᱣᱟᱜ ᱡᱟᱦᱟᱸᱴᱟᱜ ᱫᱩᱱᱤᱭᱟᱹ ᱨᱮᱭᱟᱜ ᱡᱟᱦᱟᱸᱴᱟᱜ ᱞᱤᱯᱤ ᱱᱤᱛᱚᱜ ᱧᱮᱞᱚᱜᱚᱜ ᱠᱟᱱᱟ, ᱦᱮᱸ, ᱚᱱᱟ ᱫᱚ ᱚᱸᱰᱮ ᱠᱷᱚᱡ ᱜᱮ ᱚᱢᱚᱱ ᱫᱚ ᱦᱩᱭ ᱠᱟᱱᱟ᱾ ᱚᱱᱠᱟ ᱞᱮᱠᱟ ᱜᱮ ᱥᱟᱱᱛᱟᱞ ᱠᱚ ᱟᱹᱫ ᱨᱮᱱ ᱦᱚᱲ ᱠᱟᱱ ᱜᱮᱭᱟ ᱠᱚ, ᱚᱱᱟ ᱛᱮᱜᱮ ᱟᱹᱫᱤᱵᱟᱹᱥᱤ᱾ ᱟᱨ ᱩᱱᱠᱩ ᱫᱚ ᱦᱚᱲ ᱠᱚ ᱞᱮᱠᱷᱟᱣ ᱠᱟᱱᱟ, ᱦᱚᱲ᱾ ᱮᱴᱟᱜ ᱠᱚᱫᱚ ᱦᱚᱲ ᱫᱚ ᱵᱟᱠᱚ ᱢᱮᱱ ᱠᱟᱱᱟ᱾ ᱟᱨ ᱚᱱᱟ ᱦᱚᱲ ᱨᱮᱭᱟᱜ ᱢᱟᱱᱮ ᱠᱟᱱ ᱜᱮᱭᱟ ᱢᱟᱱᱣᱟ, ᱢᱟᱹᱱᱢᱤ᱾ ᱟᱫᱚ ᱱᱚᱜᱼᱚ ᱱᱚᱝᱠᱟ ᱞᱮᱠᱟᱛᱮ ᱟᱵᱚ ᱡᱟᱦᱟᱸᱴᱟᱜ ᱥᱟᱱᱛᱟᱞᱤ ᱛᱮᱵᱚᱱ ᱨᱚᱲᱮᱫ ᱠᱟᱱᱟ, ᱥᱟᱱᱛᱟᱞ ᱡᱟᱦᱟᱸ ᱫᱚᱵᱚᱱ ᱢᱮᱱᱚᱜᱚᱜ ᱠᱟᱱᱟ, ᱱᱚᱣᱟ ᱟᱵᱚ ᱢᱟ ᱦᱚᱲ ᱵᱚᱱ ᱢᱮᱱᱚᱜᱚᱜ ᱠᱟᱱ ᱛᱟᱦᱮᱸᱫ, ᱢᱮᱱᱠᱷᱟᱡ ᱱᱩᱭ ᱦᱟᱢᱤᱞᱴᱚᱱ, ᱩᱱᱤ ᱜᱮ ᱟᱵᱚᱣᱟᱜ ᱥᱟᱱᱛᱟᱞ ᱧᱩᱛᱩᱢ, ᱥᱟᱱᱛᱟᱞ ᱫᱚᱭ ᱮᱢᱟᱫ ᱵᱚᱱᱟᱭ 1869 ᱠᱚᱨᱮ᱾ ᱟᱫᱚ ᱱᱚᱝᱠᱟ ᱞᱮᱠᱟᱛᱮ, ᱢᱮᱱᱠᱷᱟᱱ ᱚᱱᱟ ᱤᱭᱟᱹ ᱫᱚ ᱵᱟᱝ, ᱥᱟᱱᱛᱟᱞ ᱫᱚ ᱵᱟᱝ, ᱥᱟᱱᱛᱩᱨᱮ ᱢᱮᱛᱟᱜ ᱵᱚᱱ ᱛᱟᱦᱮᱸ ᱠᱟᱱᱟ᱾ ᱟᱫᱚ ᱱᱚᱜᱼᱚ ᱱᱚᱝᱠᱟᱛᱮ ᱚᱱᱟ ᱨᱮᱭᱟᱜ ᱨᱚᱲ, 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 ᱨᱚᱲ ᱛᱮᱜᱮ ᱪᱟᱞᱟᱣ ᱮᱱᱟ᱾ ᱪᱮᱫ ᱞᱮᱠᱟ ᱩᱱᱠᱩ ᱦᱚᱲ ᱜᱮ ᱦᱳ ᱵᱚᱱ ᱢᱮᱱᱟ, ᱫᱩᱠ ᱦᱚᱸᱵᱚᱱ ᱢᱮᱱᱟ, ᱫᱩᱲᱩᱵ ᱫᱩᱠ ᱵᱚᱱ ᱢᱮᱱᱟ᱾ ᱟᱫᱚ ᱡᱟᱦᱟᱱᱟᱜ ᱨᱮᱭᱟᱜ ᱜᱮ ᱯᱟᱹᱨᱥᱤ ᱨᱮᱭᱟᱜ ᱢᱤᱢᱤᱫ ᱜᱚᱴᱮᱡ ᱚᱱᱟ ᱯᱞᱩᱛ ᱛᱟᱦᱮᱱᱚᱜ ᱠᱟᱱᱟ, ᱮᱛᱚᱦᱚᱵ ᱛᱟᱦᱮᱱᱚᱜ ᱠᱟᱱᱟ᱾ ᱪᱮᱫ ᱞᱮᱠᱟ ᱵᱟ, ᱚᱱᱟ ᱵᱟ ᱠᱷᱚᱡ ᱦᱩᱭᱩᱜ ᱠᱟᱱᱟ ᱵᱟᱱᱟ, ᱵᱟ ᱠᱷᱚᱡ ᱜᱮ ᱦᱩᱭᱩᱜ ᱠᱟᱱᱟ ᱵᱟᱹᱠᱩ᱾ ᱟᱫᱚ ᱱᱚᱜᱼᱚ ᱱᱚᱝᱠᱟᱱᱟᱜ ᱢᱤᱢᱤᱫ ᱜᱚᱴᱮᱡ origin of the word ᱥᱮ ᱡᱟᱦᱟᱱᱟᱜ ᱨᱮᱭᱟᱜ ᱜᱮ ᱢᱤᱫᱴᱮᱡ ᱚᱱᱠᱟᱱᱟᱜ ᱛᱟᱦᱮᱱᱚᱜ ᱠᱟᱱᱟ ᱮᱦᱚᱵ ᱛᱮ, ᱟᱨ ᱚᱱᱟ ᱠᱷᱚᱡ ᱜᱮ ᱞᱟᱹᱴᱩ ᱪᱟᱞᱟᱜ ᱠᱟᱱᱟ᱾ ᱟᱫᱚ ᱱᱚᱝᱠᱟ ᱞᱮᱠᱟ ᱛᱮᱜᱮ ᱛᱮᱦᱮᱧ ᱡᱟᱦᱟᱸᱴᱟᱜ ᱚᱱᱟᱴᱟᱜ ᱟᱵᱚᱨᱮᱱ ᱟᱹᱜᱤᱞ ᱦᱟᱯᱲᱟᱢ ᱯᱤᱞᱪᱩ ᱦᱟᱲᱟᱢ ᱟᱨ ᱯᱤᱞᱪᱩ ᱵᱩᱲᱦᱤ ᱢᱟᱨᱟᱝ ᱵᱩᱨᱩ ᱧᱩᱛᱩᱢ ᱞᱟᱹᱜᱤᱫ ᱛᱮᱜᱮ ᱛᱮᱠᱤᱱ ᱪᱚᱰᱚᱨ ᱞᱮᱫᱟ᱾ ᱚᱸᱰᱮ ᱠᱷᱚᱡ ᱞᱤᱯᱤ ᱵᱮᱱᱟᱣ ᱮᱱᱛᱮ ᱛᱮᱦᱮᱧ ᱫᱩᱱᱤᱭᱟᱹ ᱨᱮᱭᱟᱜ ᱟᱹᱰᱤ ᱩᱛᱟᱹᱨ ᱞᱤᱯᱤ ᱵᱮᱱᱟᱣ ᱮᱱᱟ, ᱟᱹᱰᱤ ᱩᱛᱟᱹᱨ ᱯᱟᱹᱨᱥᱤ ᱵᱮᱱᱟᱣ ᱮᱱᱟ᱾ ᱟᱫᱚ ᱱᱚᱝᱠᱟ ᱞᱮᱠᱟ ᱛᱮᱜᱮ ᱮᱱᱟᱱ ᱢᱚᱫᱚᱱ ᱢᱳᱦᱚᱱ ᱵᱟᱵᱩᱭ ᱢᱮᱱ ᱠᱮᱫᱟ, ᱡᱩᱫᱤ ᱵᱷᱟᱨᱚᱛ ᱨᱮᱭᱟᱜ ᱱᱚᱣᱟ ᱥᱟᱹᱫᱷᱤᱱᱛᱟ ᱞᱟᱹᱲᱦᱟᱹᱭ ᱦᱩᱭ ᱞᱮᱱᱟ ᱥᱮ ᱥᱟᱹᱫᱷᱤᱱ ᱟᱠᱟᱱᱟ, ᱚᱱᱟ ᱫᱚ ᱟᱹᱫᱤᱵᱟᱹᱥᱤ ᱠᱚᱣᱟᱜ ᱫᱚ ᱛᱟᱦᱮᱸ ᱠᱟᱱᱟ᱾ ᱟᱨ ᱚᱱᱟ ᱫᱚ ᱯᱨᱚᱛᱷᱚᱢ ᱫᱚ ᱛᱟᱦᱮᱸ ᱠᱟᱱᱟ 1855 ᱨᱮᱭᱟᱜ ᱞᱟᱹᱲᱦᱟᱹᱭ᱾ ᱟᱨ ᱚᱱᱟᱴᱟᱜ ᱥᱟᱹᱫᱷᱤᱱᱛᱟ ᱞᱟᱹᱲᱦᱟᱹᱭ ᱠᱷᱚᱡ ᱜᱮ ᱟᱨ ᱦᱚᱲ ᱟᱫᱚ ᱠᱚ ᱪᱮᱫ ᱠᱮᱫ ᱛᱮ ᱱᱚᱜᱼᱚᱭ ᱵᱷᱟᱨᱚᱛ ᱫᱤᱥᱚᱢ ᱥᱟᱹᱫᱷᱤᱱ ᱮᱱᱟ, ᱡᱟᱦᱟᱸᱴᱟᱜ ᱫᱚ 1763 ᱠᱷᱚᱡ ᱤᱝᱨᱮᱡᱽ ᱠᱚ ᱱᱚᱰᱮ ᱠᱚ ᱜᱩᱞᱟᱹᱢ ᱟᱠᱟᱫ ᱛᱟᱦᱮᱸ ᱠᱟᱱᱟ᱾ ᱟᱨ ᱚᱱᱟ ᱠᱚ 1947 ᱨᱮᱫᱚ ᱠᱚ ᱞᱟᱜᱟ ᱠᱮᱫ ᱠᱚᱛᱮ ᱫᱤᱥᱚᱢ ᱥᱟᱹᱫᱷᱤᱱ ᱮᱱ ᱛᱟᱵᱚᱱᱟ᱾ ᱚᱱᱠᱟ ᱞᱮᱠᱟᱜᱮ ᱛᱮᱦᱮᱧ ᱟᱵᱚᱣᱟᱜ 1925 ᱠᱷᱚᱱ ᱚᱞ ᱪᱤᱠᱤ ᱛᱮᱦᱮᱧ ᱚᱞ ᱜᱩᱨᱩ ᱜᱚᱢᱠᱮ ᱡᱟᱦᱟᱸᱭ ᱮᱦᱚᱵ ᱟᱠᱟᱫᱟ, ᱛᱮᱦᱮᱧ ᱟᱭᱢᱟ ᱵᱚᱪᱷᱚᱨ ᱜᱮ ᱦᱩᱭᱩᱜ ᱠᱟᱱᱟ, 100 ᱥᱮᱨᱢᱟ ᱯᱩᱨᱟᱹᱜ ᱠᱟᱱᱟ ᱱᱟᱦᱟᱜ᱾ ᱢᱮᱱᱠᱷᱟᱱ ᱨᱳᱢᱟᱱ ᱟᱠᱷᱚᱨ ᱛᱮ ᱡᱟᱦᱟᱸᱴᱟᱜ ᱫᱚ 1863 ᱠᱷᱚᱱ ᱠᱚ ᱵᱮᱱᱟᱣ ᱞᱮᱫᱟ ᱞᱤᱯᱤ, ᱦᱮᱸ, ᱚᱱᱟ ᱫᱚ ᱛᱮᱦᱮᱧ 100, 150 ᱵᱚᱪᱷᱚᱨ ᱜᱟᱱ ᱦᱩᱭᱩᱜ ᱠᱟᱱᱟ, 161 ᱵᱚᱪᱷᱚᱨ ᱦᱩᱭᱩᱜ ᱠᱟᱱᱟ᱾ ᱟᱫᱚ ᱱᱚᱝᱠᱟ ᱞᱮᱠᱟ ᱛᱮᱜᱮ ᱨᱳᱢᱟᱱ ᱞᱮᱠᱟᱛᱮ ᱵᱟᱵᱚ ᱞᱟᱦᱟ ᱫᱟᱲᱮᱭᱟᱫᱟ ᱱᱟᱝ᱾ ᱟᱨ ᱱᱚᱣᱟ 1947 ᱠᱷᱚᱱ ᱫᱮᱵᱽᱱᱟᱜᱚᱨᱤ ᱛᱮᱠᱚ ᱞᱟᱦᱟ ᱠᱮᱫᱟ ᱠᱚ, ᱩᱱ ᱠᱷᱚᱱ ᱵᱚᱱ ᱚᱞᱚᱜ ᱠᱟᱱᱟ ᱵᱚ, ᱢᱮᱛᱟᱜ ᱢᱮ 78 ᱵᱚᱪᱷᱚᱨ ᱜᱟᱱ ᱞᱮᱠᱟ᱾ ᱟᱨ ᱱᱚᱣᱟ ᱚᱞ ᱪᱤᱠᱤ ᱡᱟᱦᱟᱸᱴᱟᱜ ᱠᱟᱱᱟ, ᱦᱮᱸ, ᱚᱱᱟ ᱫᱚ ᱱᱚᱜᱼᱚᱭ ᱱᱟᱦᱟᱜ 100 ᱥᱮᱨᱢᱟᱭ ᱛᱤᱭᱳᱜ ᱠᱟᱱᱟ ᱠᱟᱞᱚᱢ 1925 ᱨᱮ᱾ ᱟᱫᱚ ᱱᱚᱝᱠᱟ ᱞᱮᱠᱟᱛᱮ ᱰᱷᱮᱨ ᱱᱚᱣᱟ ᱟᱵᱚ ᱥᱟᱱᱛᱟᱞᱤ ᱯᱟᱹᱨᱥᱤ ᱞᱟᱹᱜᱤᱫ ᱛᱮ, ᱦᱮᱸ, ᱤᱭᱩᱱᱤᱵᱷᱟᱨᱥᱤᱴᱤ ᱦᱚᱸ ᱵᱮᱱᱟᱣ ᱮᱱᱟ, ᱠᱚᱞᱮᱡᱽ ᱠᱚᱨᱮ ᱦᱚᱸ ᱯᱟᱲᱦᱟᱣ ᱮᱦᱚᱵ ᱟᱠᱟᱱᱟ᱾ ᱟᱫᱚ ᱱᱚᱝᱠᱟ ᱞᱮᱠᱟ ᱛᱮᱜᱮ ᱡᱟᱦᱟᱸᱴᱟᱜ ᱯᱟᱹᱨᱥᱤ ᱞᱟᱦᱟ ᱤᱫᱤᱜ ᱠᱟᱱ ᱛᱟᱵᱚᱱᱟ, ᱱᱚᱣᱟ ᱫᱚ ᱞᱟᱦᱟᱜ ᱠᱟᱱᱟ᱾ ᱟᱨ ᱟᱵᱚ ᱦᱚᱸᱵᱚ ᱞᱟᱦᱟ ᱤᱫᱤᱜ ᱠᱟᱱᱟ᱾ ᱛᱮᱦᱮᱧ ᱤᱱᱴᱟᱨᱱᱮᱥᱱᱟᱞ ᱞᱮᱵᱮᱞ ᱨᱮᱵᱚᱱ ᱟᱵᱚ ᱦᱚᱲ ᱵᱚᱱ ᱧᱟᱯᱟᱢᱚᱜ ᱠᱟᱱᱟ᱾ ᱟᱵᱚᱣᱟᱜ ᱯᱟᱹᱨᱥᱤ, ᱪᱟᱦᱮ ᱫᱚ ᱱᱮᱯᱟᱞᱮᱢ ᱪᱟᱞᱟᱜ ᱱᱟ, ᱪᱟᱦᱮ ᱫᱚ ᱵᱷᱩᱴᱟᱱᱮᱢ ᱪᱟᱞᱟᱜ ᱱᱟ, ᱟᱨ ᱱᱚᱣᱟ ᱚᱞ ᱜᱮ, ᱚᱞ ᱤᱭᱟᱹ ᱛᱮᱜᱮ ᱟᱵᱚ ᱵᱚᱱ ᱧᱟᱯᱟᱢ ᱫᱟᱲᱮᱭᱟᱜ ᱠᱟᱱᱟ᱾ ᱛᱮᱦᱮᱧ ᱦᱚᱸᱵᱚᱱ ᱧᱟᱯᱟᱢ ᱠᱟᱱᱟ᱾ ᱤᱧ ᱫᱩᱢᱠᱟᱹ ᱠᱷᱚᱱ ᱥᱟᱱᱛᱟᱞ ᱯᱟᱨᱜᱟᱱᱟ ᱠᱷᱚᱱ ᱤᱧ ᱦᱮᱡ ᱠᱟᱱᱟ, ᱚᱠᱚᱭ ᱪᱚ ᱩᱲᱤᱥᱥᱟ ᱠᱷᱚᱱ ᱦᱮᱡ ᱠᱟᱱᱟ, ᱚᱠᱚᱭ ᱫᱚ ᱟᱨ ᱮᱴᱟᱜ ᱮᱴᱟᱜ ᱯᱚᱱᱚᱛ ᱠᱷᱚᱱ, ᱵᱟᱝᱜᱟᱞ ᱠᱚᱨᱮ ᱠᱷᱚᱱ, ᱮᱢᱟᱱ ᱠᱚᱨᱮ ᱠᱷᱚᱱ ᱠᱚ ᱦᱮᱡ ᱠᱟᱱᱟ᱾ ᱟᱫᱚ ᱱᱚᱣᱟᱴᱟᱜ ᱟᱵᱚᱣᱟᱜ ᱡᱟᱦᱟᱸᱴᱟᱜ ᱵᱚᱱ ᱩᱨᱩᱢᱮᱫ ᱠᱟᱱᱟ, ᱩᱨᱩᱢᱚᱜ ᱠᱟᱱᱟ, ᱢᱮᱱᱠᱷᱟᱱ ᱚᱱᱟ ᱫᱚ ᱛᱟᱦᱮᱱ ᱜᱮᱭᱟ᱾ ᱠᱚ ᱢᱤᱫ ᱵᱟᱨ ᱦᱚᱲ ᱫᱚᱠᱚ ᱢᱮᱱᱮᱫ ᱠᱟᱱᱟ ᱵᱚᱞᱮ ᱵᱟᱝ, ᱦᱮᱸ, ᱱᱚᱝᱠᱟ ᱫᱚ ᱚᱵᱳᱭᱜᱟᱱᱤᱠ ᱜᱮᱭᱟ᱾ ᱟᱫᱚ ᱵᱤᱜᱽᱜᱟᱱ ᱜᱮ ᱵᱟᱭ ᱵᱟᱰᱟᱭᱮᱱᱟ, ᱵᱤᱜᱽᱜᱟᱱ ᱪᱮᱫ ᱠᱚ ᱢᱮᱛᱟᱜᱼᱟ ᱚᱱᱟ ᱜᱮ ᱵᱟᱭ ᱵᱟᱰᱟᱭᱮᱱᱟ, ᱩᱱᱤ ᱫᱚ ᱱᱚᱝᱠᱟ ᱚᱨ ᱛᱟᱭᱱᱚᱢ ᱢᱮᱭᱟᱭ᱾ ᱟᱫᱚ ᱚᱱᱟ ᱫᱚ ᱚᱱᱠᱟ ᱜᱮ ᱛᱟᱦᱮᱱᱚᱜ ᱠᱟᱱᱟ᱾ ᱢᱤᱫᱴᱮᱡ ᱜᱤᱫᱽᱨᱟᱹ ᱡᱩᱫᱤ ᱡᱟᱱᱟᱢᱚᱜᱼᱟ ᱚᱠᱟ ᱦᱤᱞᱳᱜ ᱟᱨ ᱩᱱᱤ ᱦᱟᱨᱟᱜ ᱟᱱᱟ, ᱟᱫᱚᱢ ᱢᱮᱱᱟ, ᱦᱮᱸ, ᱦᱟᱨᱟᱜ ᱠᱟᱱᱟᱭ, ᱢᱟᱭᱱᱟᱥ ᱨᱩᱯ ᱨᱮ ᱩᱱᱤ ᱫᱚᱭ ᱦᱟᱨᱟᱜ ᱠᱟᱱᱟ, ᱢᱟᱭᱱᱟᱥ ᱨᱩᱯ ᱨᱮ ᱦᱟᱨᱟᱜ ᱠᱟᱱᱟ᱾ ᱢᱮᱛᱟᱜ ᱢᱮ, ᱢᱤᱫ ᱫᱤᱱ ᱟᱨᱦᱚᱸ ᱜᱤᱫᱽᱨᱟᱹ ᱨᱩᱣᱟᱹᱲᱚᱜᱼᱟ, ᱟᱨ ᱚᱠᱟ ᱠᱚ ᱦᱮᱡ ᱞᱮᱱᱟ ᱚᱸᱰᱮ ᱜᱮ ᱪᱟᱞᱟᱜᱼᱟ᱾ ᱢᱮᱛᱟᱜ ᱢᱮ, ᱦᱟᱥᱟ ᱨᱮ ᱵᱮᱱᱟᱣ ᱞᱮᱱᱟ, ᱮᱸᱰᱮᱠᱷᱟᱱ ᱦᱟᱥᱟ ᱨᱮ ᱩᱱᱤ ᱫᱚᱭ ᱢᱤᱞᱟᱹᱜ ᱠᱟᱱᱟ᱾ ᱟᱫᱚ ᱱᱚᱜᱼᱚ ᱱᱚᱝᱠᱟ ᱡᱟᱦᱟᱸᱴᱟᱜ ᱢᱟᱭᱱᱟᱥ ᱟᱵᱚᱨᱮ ᱛᱟᱦᱮᱸ ᱠᱟᱱᱟ, ᱢᱟᱭᱱᱟᱥ ᱨᱮ ᱡᱟᱦᱟᱸᱭ ᱫᱚ ᱢᱮᱱᱟᱜ ᱠᱚᱣᱟ, ᱱᱤᱛᱚᱜ ᱠᱚ ᱢᱮᱱᱮᱫ ᱠᱟᱱᱟ ᱵᱚᱞᱮ ᱤᱭᱟᱹ ᱫᱚ ᱵᱟᱝ, ᱪᱮᱫ ᱠᱚ ᱢᱮᱱᱟ, ᱵᱚᱞᱮ ᱚᱞᱪᱤᱠᱤ ᱛᱮᱫᱚ ᱟᱹᱰᱤ ᱵᱚᱱ ᱛᱟᱭᱱᱚᱢᱚᱜᱼᱟ, ᱫᱮᱵᱽᱱᱟᱜᱚᱨᱤ ᱛᱮᱵᱚ ᱞᱟᱦᱟᱜᱼᱟ᱾ ᱫᱮᱵᱽᱱᱟᱜᱚᱨᱤ ᱛᱮ 1978 ᱠᱷᱚᱱ ᱵᱚᱱ ᱚᱞᱮᱫ ᱠᱟᱱᱟ, ᱨᱳᱢᱟᱱ ᱛᱮ 1863 ᱠᱷᱚᱱ ᱵᱚᱱ ᱚᱞᱮᱫ ᱠᱟᱱᱟ᱾ ᱟᱫᱚ ᱚᱱᱟᱛᱮ ᱡᱩᱫᱤ ᱵᱟᱵᱚ ᱞᱟᱦᱟ ᱫᱟᱲᱮᱭᱟᱫᱟ, ᱛᱮᱦᱮᱧ 100 ᱥᱮᱨᱢᱟ ᱜᱟᱱ ᱦᱩᱭᱩᱜ ᱠᱟᱱᱟ, 199 ᱵᱚᱪᱷᱚᱨ, ᱚᱱᱟ ᱨᱮᱜᱮ ᱱᱩᱱᱟᱹᱜ ᱵᱚᱱ ᱞᱟᱦᱟᱭᱮᱱ ᱠᱷᱟᱡ ᱚᱞᱪᱤᱠᱤ ᱛᱮ, ᱟᱫᱚ ᱪᱮᱫ ᱨᱮᱭᱟᱜ ᱟᱵᱚᱣᱟᱜ ᱤᱭᱟᱹ ᱫᱚ ᱛᱟᱠᱞᱤᱯ ᱨᱮᱭᱟᱜ, ᱪᱮᱫ ᱨᱮᱭᱟᱜ ᱵᱚᱱ ᱛᱟᱠᱞᱤᱯᱚᱜ ᱠᱟᱱᱟ? ᱢᱮᱱᱫᱟᱠᱚ ᱵᱤᱜᱽᱜᱟᱱ ᱚᱵᱳᱭᱜᱟᱱᱤᱠ ᱜᱮᱭᱟ᱾ ᱚᱵᱳᱭᱜᱟᱱᱤᱠ ᱫᱚ ᱱᱚᱣᱟ ᱫᱚ ᱵᱟᱝ ᱠᱟᱱᱟ᱾ ᱟᱹᱞᱤᱧ ᱞᱤᱧ ᱜᱟᱛᱮᱜ ᱠᱟᱱ ᱛᱟᱦᱮᱸ ᱠᱟᱱᱟ ᱢᱤᱫᱴᱮᱡ ᱫᱚ ᱫᱩᱨᱵᱤᱱ ᱥᱚᱨᱮᱱ᱾ ᱟᱫᱚ ᱩᱱᱤ ᱛᱤᱨ ᱫᱚ ᱱᱚᱣᱟ ᱚᱞᱪᱤᱠᱤ ᱠᱚ ᱩᱫᱩᱜ ᱟᱫᱮᱭᱟ᱾ ᱦᱮᱸ, ᱵᱟᱝᱜᱟᱞ ᱨᱮᱠᱚ ᱩᱫᱩᱜ ᱟᱫᱮᱭᱟ᱾ ᱩᱱᱤ ᱢᱮᱱᱫᱟ, "ᱤᱧ ᱫᱚ ᱵᱟᱹᱧ ᱧᱮᱞ ᱴᱷᱤᱠᱮᱫ ᱠᱟᱱᱟ ᱱᱚᱣᱟ ᱫᱚ ᱪᱮᱫ ᱚᱞ ᱠᱟᱱᱟ ᱢᱮᱱᱛᱮ᱾ ᱵᱟᱹᱧ ᱧᱮᱞ ᱴᱷᱤᱠ ᱠᱮᱫᱟ, ᱵᱟᱝᱞᱟ ᱫᱚᱧ ᱧᱮᱞ ᱴᱷᱤᱠ ᱠᱮᱫᱟ, ᱨᱳᱢᱟᱱ ᱫᱚᱧ ᱧᱮᱞ ᱴᱷᱤᱠ ᱠᱮᱫᱟ, ᱦᱮᱸ, ᱟᱨ ᱮᱴᱟᱜ ᱮᱴᱟᱜᱟᱜ ᱤᱧ ᱧᱮᱞ ᱴᱷᱤᱠ ᱠᱮᱫᱟ, ᱢᱮᱱᱠᱷᱟᱱ ᱱᱚᱣᱟ ᱫᱚ ᱚᱵᱳᱭᱜᱟᱱᱤᱠ ᱠᱟᱱᱟ, ᱚᱵᱳᱭᱜᱟᱱᱤᱠ ᱜᱮᱭᱟ, ᱚᱵᱳᱭᱜᱟᱱᱤᱠ ᱜᱮᱭᱟ, ᱢᱮᱛᱟᱜ ᱢᱮ ᱵᱟᱹᱧ ᱵᱟᱰᱟᱭᱮᱱᱟ ᱚᱱᱟ ᱨᱮᱭᱟᱜ ᱢᱚᱛᱞᱚᱵ ᱫᱚ᱾" ᱩᱱᱤᱭᱟᱜ ᱨᱚᱲ ᱨᱮᱭᱟᱜ ᱛᱟᱦᱮᱸ ᱠᱟᱱᱟ᱾ ᱟᱹᱞᱤᱧ ᱫᱚ ᱠᱷᱩᱵ ᱞᱤᱧ ᱜᱟᱛᱮᱜ ᱠᱟᱱ ᱛᱟᱦᱮᱱᱟ ᱩᱱᱤ ᱛᱟᱹᱞᱤᱧ᱾ ᱟᱫᱚ ᱚᱱᱟᱜᱮ ᱱᱤᱛ ᱦᱚᱸ ᱠᱚ ᱢᱮᱱᱟ ᱚᱵᱳᱭᱜᱟᱱᱤᱠ ᱞᱤᱯᱤ ᱠᱟᱱᱟ᱾ ᱢᱮᱱᱠᱷᱟᱱ ᱚᱱᱠᱟᱱ ᱠᱟᱛᱷᱟ ᱫᱚ, ᱵᱳᱭᱜᱟᱱᱤᱠ ᱞᱤᱯᱤ ᱠᱟᱱᱟ ᱱᱚᱣᱟ ᱫᱚ᱾ ᱡᱩᱫᱤ ᱟᱢ ᱧᱮᱞᱟᱢ, ᱫᱮᱵᱽᱱᱟᱜᱚᱨᱤ ᱛᱮ ᱦᱤᱡᱩᱜ ᱢᱮ, ᱟᱢ ᱥᱚᱪᱤᱫᱟᱱᱚᱱᱫ, ᱱᱚᱰᱮ ᱫᱚ ᱡᱟᱦᱟᱸᱴᱟᱜ ᱢᱮᱱᱟᱜ ᱟᱱᱟᱝ ᱥᱚᱵᱫ, ᱚᱱᱟ ᱫᱚ ᱦᱟᱹᱴᱤᱧᱚᱜᱼᱟ᱾ ᱟᱨ ᱥᱚᱱᱫᱷᱤᱜᱼᱟ, ᱢᱤᱫ ᱴᱷᱮᱡᱚᱜᱼᱟ ᱟᱨ ᱚᱱᱟ ᱦᱟᱹᱴᱤᱧᱚᱜᱼᱟ, ᱵᱤᱪᱷᱮᱫᱚᱜᱼᱟ᱾ ᱢᱮᱛᱟᱜ ᱢᱮ ᱥᱚᱱᱫᱷᱤᱜᱼᱟ ᱟᱨ ᱵᱤᱪᱷᱮᱫᱚᱜᱼᱟ, ᱢᱮᱛᱟᱜ ᱢᱮ ᱢᱤᱫᱚᱜᱼᱟ ᱟᱨ ᱵᱟᱝᱠᱷᱟᱡ ᱫᱚ ᱤᱭᱟᱹᱜᱼᱟ, ᱦᱟᱹᱴᱤᱧᱚᱜᱼᱟ᱾ ᱟᱫᱚ ᱱᱚᱝᱠᱟ ᱛᱮᱜᱮ ᱦᱤᱱᱫᱤ ᱨᱮᱭᱟᱜ ᱢᱤᱫᱴᱮᱡ ᱥᱚᱵᱫ, ᱚᱱᱟ ᱢᱮᱱᱟᱜ ᱟᱱᱟᱝ ᱥᱚᱪᱤᱫᱟᱱᱚᱱᱫ, ᱥᱚᱪᱤᱫᱟᱱᱚᱱᱫ᱾ ᱟᱨ ᱚᱱᱟ ᱡᱩᱫᱤ ᱢᱤᱫᱴᱮᱡ ᱥᱚᱵᱫ ᱠᱟᱱᱟ, ᱥᱚᱱᱫᱷᱤ ᱥᱚᱵᱫ ᱠᱟᱱᱟ, ᱚᱱᱟ ᱵᱤᱪᱷᱮᱫ ᱢᱮ, ᱥᱚᱛ ᱡᱳᱲ ᱪᱤᱛ ᱡᱳᱲ ᱟᱱᱚᱱᱫ᱾ ᱦᱮᱸ ᱜᱮ, ᱥᱚᱛ ᱡᱳᱲ ᱪᱤᱛ ᱡᱳᱲ ᱟᱱᱚᱱᱫ ᱦᱩᱭᱩᱜ ᱠᱟᱱᱟ ᱚᱱᱟ᱾ ᱢᱮᱱᱠᱷᱟᱱ ᱚᱱᱠᱟᱱᱟᱜ ᱵᱟᱝ ᱠᱟᱱᱟ᱾ ᱟᱫᱚ ᱱᱚᱝᱠᱟ ᱞᱮᱠᱟᱛᱮ ᱛᱮᱦᱮᱧ ᱠᱮ ᱡᱟᱦᱟᱸᱴᱟᱜ ᱢᱮᱱᱟᱜ ᱟᱱᱟᱝ, ᱡᱟᱦᱟᱸᱴᱟᱜ ᱤᱭᱟᱹ ᱟᱠᱪᱷᱚᱨ ᱢᱮᱱᱟᱜ ᱟᱱᱟᱝ, ᱱᱚᱣᱟ ᱠᱮᱪᱮᱫ ᱛᱟᱹᱯᱩᱜ, ᱛᱟᱹᱯᱩᱜ ᱠᱮᱪᱮᱫ ᱟᱲᱟᱝ ᱢᱮᱱᱟᱜ ᱟᱱᱟᱝ, ᱚ, ᱚᱱᱟ ᱚ ᱢᱮᱱᱟᱜ ᱟᱱᱟᱝ, ᱟᱡ ᱢᱮᱱᱟᱜ ᱟᱱᱟᱝ, ᱦᱮᱸ, ᱱᱚᱝᱠᱟᱱᱟᱜ ᱡᱟᱦᱟᱸ ᱠᱚ ᱢᱮᱱᱟᱜ ᱟᱱᱟᱝ, ᱛᱚᱵᱮ ᱚᱱᱟ ᱦᱚᱸ ᱚᱱᱠᱟᱱᱟᱜ ᱤᱭᱟᱹ ᱠᱟᱱᱟ, ᱟᱲᱟᱝ ᱠᱟᱱᱟ᱾ ᱚᱱᱟ ᱦᱟᱱᱠᱚ ᱡᱟᱦᱟᱸᱴᱟᱜ ᱫᱚ ᱯᱤᱭᱳᱵᱰᱤᱝ ᱤᱭᱟᱹ ᱥᱤ ᱟᱨ ᱞᱮᱯᱥᱟᱥ ᱮ ᱵᱮᱱᱟᱣ ᱟᱠᱟᱱ, ᱟᱨ ᱥᱟᱱᱛᱟᱲ ᱤᱭᱟᱹ ᱛᱟᱢᱤᱞ ᱵᱚᱞᱛᱮ, ᱛᱟᱢᱤᱞ ᱵᱚᱞᱛᱮ ᱫᱚ ᱵᱟᱝ, ᱢᱤᱫᱴᱮᱡ ᱤᱧ ᱦᱤᱲᱤᱧᱮᱫ ᱛᱟᱭᱟ᱾ ᱦᱮᱸ, ᱩᱱᱤ ᱡᱟᱦᱟᱸᱴᱟᱜ ᱠᱤᱛᱟᱹᱵ ᱮ ᱚᱞ ᱟᱠᱟᱫᱟ, ᱟᱨ ᱚᱱᱟ ᱠᱚ ᱢᱮᱱᱫᱟ ᱱᱚᱣᱟ ᱫᱚ ᱥᱴᱮᱱᱰᱟᱨᱰ ᱚᱠᱠᱷᱚᱨ ᱠᱟᱱᱟ, ᱢᱮᱱᱠᱷᱟᱱ ᱚᱱᱠᱟ ᱫᱚ ᱵᱟᱝ ᱦᱩᱭᱩᱜ ᱠᱟᱱᱟ᱾ ᱥᱟᱛ ᱡᱳᱲ ᱪᱤᱛ ᱟᱱᱚᱱᱫ, ᱚᱱᱛᱮ ᱜᱮᱵᱚᱱ ᱥᱟᱦᱟᱣᱟ᱾ ᱟᱨᱦᱚᱸ ᱱᱚᱝᱠᱟ ᱜᱮᱠᱚ ᱵᱤᱨᱳᱫᱷ ᱛᱟᱵᱚᱱ ᱢᱟ, ᱡᱮᱢᱚᱱ ᱟᱨᱦᱚᱸ ᱱᱚᱝᱠᱟ ᱜᱮ ᱟᱵᱚ ᱵᱚᱱ ᱞᱟᱦᱟ ᱪᱟᱞᱟᱜ, ᱟᱵᱚᱣᱟᱜ ᱩᱱᱩᱨᱩᱢ ᱞᱟᱦᱟ ᱪᱟᱞᱟᱜ, ᱟᱵᱚᱣᱟᱜ ᱯᱟᱹᱨᱥᱤ ᱞᱟᱦᱟ ᱪᱟᱞᱟᱜ, ᱟᱵᱚᱣᱟᱜ ᱚᱞᱪᱤᱠᱤ ᱞᱟᱦᱟ ᱪᱟᱞᱟᱜ, ᱟᱨ ᱡᱚᱛᱚᱣᱟᱜ ᱞᱮᱠᱟᱛᱮ ᱟᱵᱚ ᱛᱮᱦᱮᱧ ᱟᱵᱚ ᱚᱱᱠᱟ ᱵᱚᱱ ᱛᱟᱦᱮᱸ ᱫᱟᱲᱮᱭᱟᱜ, ᱚᱱᱮ ᱥᱮᱫᱟᱭ ᱟᱵᱚᱨᱮᱱ ᱟᱹᱜᱤᱞ ᱦᱟᱯᱲᱟᱢ ᱚᱠᱟ ᱞᱮᱠᱟ ᱠᱚ ᱛᱟᱦᱮᱸ ᱠᱟᱱ, ᱟᱨ ᱵᱟᱠᱷᱟᱡ ᱛᱮᱦᱮᱧ ᱵᱚᱱ ᱛᱤᱛᱤᱨ ᱵᱤᱛᱤᱨ ᱪᱟᱵᱟᱭᱮᱱᱟ᱾ ᱟᱫᱚ ᱡᱟᱹᱥᱛᱤ ᱪᱮᱫ ᱤᱧ ᱨᱚᱲᱟ, ᱱᱤᱭᱟᱹ ᱠᱚ ᱨᱚᱲ ᱠᱟᱛᱮ ᱜᱮ ᱤᱧ ᱤᱧᱟᱹᱜ ᱠᱟᱛᱷᱟ ᱠᱚᱧ ᱢᱩᱪᱟᱹᱫ ᱮᱫᱟ᱾ ᱟᱹᱰᱤ ᱟᱭᱢᱟ ᱥᱚᱢᱚᱭ ᱤᱧ ᱦᱟᱛᱟᱣ ᱠᱮᱫ ᱛᱮ ᱤᱠᱟᱹᱣ ᱠᱮᱫᱟ᱾ ᱡᱚᱛᱚ ᱠᱚ ᱢᱩᱪᱟᱹᱫ ᱨᱮ ᱡᱚᱦᱟᱨ᱾